ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ᱾ ᱮᱠᱫᱚᱢ ᱥᱮᱛᱟᱜ ᱵᱮᱲᱟ ᱠᱷᱚᱱ ᱜᱮ ᱱᱤᱛᱚᱜ ᱵᱟᱡᱟᱜ 8ᱴᱟ ᱟᱨ ᱥᱳᱱᱟ ᱫᱚ ᱡᱚᱢ ᱵᱟᱲᱟ ᱠᱟᱛᱮ ᱠᱟᱹᱢᱤ ᱥᱮᱱ ᱦᱩᱭ ᱠᱟᱱᱟᱭ᱾ ᱟᱨ ᱱᱤᱛᱚᱜ ᱫᱚ ᱚᱲᱟᱜ ᱨᱮ ᱤᱧ ᱮᱠᱞᱟ ᱜᱮ ᱢᱮᱱᱟᱹᱧ᱾ ᱛᱚ ᱵᱷᱟᱹᱵᱤ ᱠᱤᱧ ᱪᱚᱞᱚ ᱟᱯᱮ ᱥᱟᱞᱟᱜ ᱜᱚᱞᱯᱚ ᱜᱚᱞᱯᱚ ᱛᱮ ᱢᱤᱫᱴᱟᱝ ᱵᱷᱤᱰᱤᱭᱳ ᱮᱛᱚᱦᱚᱵ ᱞᱮᱜᱤᱧ᱾ ᱟᱨ ᱱᱮᱛᱟᱨ ᱫᱤᱱ ᱢᱟ ᱚᱱᱠᱟ ᱨᱮᱜᱩᱞᱟᱨ ᱵᱮᱥᱤᱥ ᱛᱮ ᱵᱟᱝ, ᱛᱟᱣ ᱡᱚᱛᱚᱴᱟ ᱫᱟᱲᱮᱭᱟᱜᱼᱟ ᱞᱤᱧ ᱪᱮᱥᱴᱟᱭᱮᱫᱼᱟ ᱞᱤᱧ ᱟᱹᱜᱩ ᱞᱟᱹᱜᱤᱫ᱾ ᱟᱨ ᱱᱚᱜᱼᱚᱭ ᱪᱚᱞᱚ ᱟᱯᱮ ᱥᱟᱞᱟᱜ ᱜᱚᱞᱯᱚ ᱜᱚᱞᱯᱚ ᱛᱮ ᱧᱩ ᱞᱮᱜᱤᱧ᱾ ᱱᱚᱣᱟ ᱫᱚ ᱤᱧᱟᱹᱜ ᱡᱚᱢᱟᱜ, ᱵᱨᱮᱠᱯᱷᱟᱥᱴ ᱫᱚ ᱵᱟᱝ ᱠᱟᱱᱟ, ᱢᱟᱱᱮ ᱦᱮᱵᱤ ᱵᱨᱮᱠᱯᱷᱟᱥᱴ ᱫᱚ ᱵᱟᱝ ᱠᱟᱱᱟ᱾ ᱟᱨ ᱠᱟᱹᱴᱤᱡ ᱯᱚᱨᱮ ᱡᱚᱢᱟᱹᱧ ᱱᱟ ᱵᱨᱮᱠᱯᱷᱟᱥᱴ ᱦᱮᱵᱤ ᱵᱟᱞᱟ᱾ ᱱᱚᱣᱟ ᱫᱚ ᱡᱟᱥᱴ ᱱᱤᱛᱚᱜ ᱧᱩᱭᱮᱫ ᱟᱹᱧ ᱛᱚᱣᱟ᱾ ᱟᱨ ᱱᱚᱣᱟ ᱵᱷᱤᱛᱨᱤ ᱨᱮ ᱟᱹᱰᱤᱜᱟᱱ ᱠᱤᱪᱷᱩ ᱢᱮᱱᱟᱜᱼᱟ, ᱧᱮᱞᱚᱜ ᱠᱟᱱᱟ ᱥᱮ ᱵᱟᱝᱟ? ᱱᱚᱣᱟ ᱵᱷᱤᱛᱨᱤ ᱨᱮ ᱟᱹᱰᱤᱜᱟᱱ ᱰᱨᱟᱭ ᱯᱷᱨᱩᱴᱥ ᱠᱚ ᱢᱮᱱᱟᱜᱼᱟ, ᱠᱮᱥᱚᱨ ᱠᱚ ᱢᱮᱱᱟᱜᱼᱟ᱾ ᱛᱚ ᱥᱮᱛᱟᱜ ᱨᱮ ᱱᱮᱛᱟᱨ ᱫᱤᱱ ᱫᱚ ᱱᱚᱝᱠᱟ ᱜᱮ ᱧᱩᱭᱮᱫ ᱟᱹᱧ᱾ ᱱᱮᱛᱟᱨ ᱫᱤᱱ ᱫᱚ ᱵᱟᱝᱟ, ᱯᱨᱟᱭ ᱡᱚᱠᱷᱚᱱ 5-6 ᱢᱟᱥ ᱜᱟᱱ ᱮᱛᱚᱦᱚᱵ ᱞᱮᱱᱟ, ᱛᱚᱠᱷᱚᱱ ᱠᱷᱚᱱ ᱜᱤᱧ ᱮᱛᱚᱦᱚᱵ ᱟᱠᱟᱫᱟᱹᱧ ᱱᱚᱣᱟᱴᱟᱜ᱾ ᱟᱨ ᱥᱮᱛᱟᱜ ᱥᱮᱛᱟᱜ ᱟᱹᱰᱤ ᱢᱚᱡᱟ ᱵᱩᱡᱷᱟᱹᱜ ᱜᱮᱭᱟ᱾ ᱟᱨ ᱱᱤᱛᱚᱜ ᱢᱟ ᱪᱟ ᱠᱚ ᱵᱟᱝ ᱧᱩ ᱫᱟᱲᱮᱭᱟᱹᱧ, ᱢᱟᱱᱮ ᱠᱤ ᱚᱱᱠᱟ ᱨᱮᱜᱩᱞᱟᱨ ᱵᱮᱥᱤᱥ ᱛᱮ ᱵᱟᱝ ᱧᱩ ᱫᱟᱲᱮᱭᱟᱹᱧ᱾ ᱟᱨ ᱢᱮᱛᱟ ᱠᱟᱫᱤᱧᱟ ᱠᱚ ᱡᱚᱛᱚᱴᱟ ᱮᱵᱷᱚᱭᱮᱰ ᱫᱟᱲᱮᱭᱟᱜ ᱟᱢ ᱛᱚᱛᱚᱴᱟ ᱜᱮ ᱵᱮᱥ ᱟᱨᱠᱤ ᱪᱟ ᱧᱩ᱾ ᱞᱟᱹᱭ ᱞᱟᱹᱭ ᱛᱮᱜᱮ ᱠᱟᱨᱮᱱᱴ ᱪᱟᱞᱟᱣᱮᱱᱟ ᱛᱟᱵᱚᱱ᱾ ᱟᱨ ᱪᱮᱫ ᱞᱟᱹᱭ ᱤᱧ, ᱱᱚᱣᱟ ᱩᱫᱽᱜᱟᱹᱨ ᱨᱮ ᱮᱠ ᱛᱚ ᱞᱚᱞᱚ ᱞᱚᱞᱚ ᱛᱚᱣᱟ ᱟᱹᱜᱩ ᱠᱟᱹᱧ ᱩᱫᱽᱜᱟᱹᱨ ᱨᱮ, ᱚᱱᱟᱨᱮ ᱟᱵᱟᱨ ᱠᱟᱨᱮᱱᱴ ᱪᱟᱞᱟᱣᱮᱱᱟ᱾ ᱛᱚ ᱦᱳᱭ, ᱚᱠᱟ ᱞᱟᱹᱭᱮᱫ ᱛᱟᱦᱮᱱᱤᱧ ᱪᱟ ᱠᱟᱛᱷᱟ, ᱡᱮ ᱪᱟ ᱫᱚ ᱧᱩ ᱫᱚ ᱧᱩᱭᱮᱫ ᱟᱹᱧ ᱛᱟᱞᱟ ᱛᱟᱞᱟ ᱨᱮ, ᱡᱚᱠᱷᱚᱱ ᱢᱩᱰ ᱦᱩᱭᱩᱜ ᱠᱟᱱᱟ, ᱤᱪᱪᱷᱟᱹ ᱦᱩᱭᱩᱜ ᱠᱟᱱᱟ, ᱢᱤᱫ ᱡᱮᱠᱷᱟ ᱵᱟᱨ ᱡᱮᱠᱷᱟ ᱫᱚ ᱧᱩᱭᱮᱫ ᱟᱹᱧ, ᱢᱮᱱᱠᱷᱟᱱ ᱚᱱᱠᱟ ᱨᱮᱜᱩᱞᱟᱨ ᱵᱮᱥᱤᱥ ᱛᱮ ᱪᱟ ᱢᱟ ᱵᱟᱝ ᱰᱮᱞᱤ ᱧᱩ ᱫᱟᱲᱮᱭᱟᱹᱧ᱾ ᱛᱚ ᱚᱱᱟ ᱠᱷᱟᱹᱛᱤᱨ ᱛᱮ ᱱᱚᱜᱼᱚᱭ ᱱᱤᱛᱚᱜ ᱛᱚᱣᱟ ᱧᱩᱭᱮᱫ ᱟᱹᱧ᱾ ᱛᱚ ᱛᱚᱣᱟ ᱠᱚ ᱧᱩ ᱵᱟᱲᱟ ᱠᱟᱛᱮ ᱚᱲᱟᱜ ᱨᱮᱱᱟᱜ ᱠᱟᱹᱢᱤ ᱠᱚ ᱦᱟᱞᱠᱟ ᱯᱷᱩᱞᱠᱟ ᱠᱚᱨᱟᱣ ᱦᱩᱭᱩᱜᱼᱟ᱾ ᱥᱳᱱᱟ ᱫᱚ ᱞᱩᱜᱽᱲᱤ ᱠᱚ ᱥᱚᱵᱚᱫ ᱠᱟᱛᱮ ᱛᱟᱥᱮ ᱦᱚᱴᱚ ᱠᱟᱭ᱾ ᱟᱨ ᱥᱮᱛᱟᱜ ᱥᱮᱛᱟᱜ ᱛᱚ ᱩᱱᱤ ᱦᱚᱸ ᱩᱱᱟᱹᱜᱴᱟ ᱵᱟᱭ ᱫᱟᱲᱮ ᱠᱟᱭ, ᱡᱮᱫᱤᱱ ᱪᱷᱩᱴᱤ ᱛᱟᱦᱮᱱ ᱜᱮ ᱠᱚᱨᱟᱭ ᱜᱮᱭᱟ᱾ ᱛᱚ ᱫᱮᱠᱷᱤ ᱱᱚᱣᱟ ᱧᱩ ᱞᱮᱜᱤᱧ, ᱛᱟᱨᱯᱚᱨᱮ ᱪᱮᱫ ᱪᱮᱫ ᱠᱟᱹᱢᱤ ᱤᱧ ᱫᱮᱠᱷᱟᱭ ᱯᱮ ᱤᱧ ᱦᱟᱸᱜ᱾ ᱱᱤᱛᱚᱜ ᱠᱷᱚᱱ ᱯᱩᱨᱟᱹ ᱢᱩᱪᱟᱹᱫ ᱫᱷᱟᱹᱵᱤᱡ ᱠᱚᱱᱴᱤᱱᱤᱭᱩᱥᱞᱤ ᱛᱟᱦᱮᱱ ᱛᱟᱵᱚᱱ ᱯᱮ᱾ ᱟᱨ ᱱᱚᱜᱼᱚᱭ ᱠᱟᱨᱮᱱᱴ ᱦᱚᱸ ᱦᱮᱡ ᱥᱮᱴᱮᱨ ᱮᱱᱟ᱾ ᱟᱨ ᱱᱚᱰᱮᱱᱟᱜ ᱠᱟᱛᱷᱟ ᱟᱞᱚᱯᱮ ᱞᱟᱹᱭᱟ, ᱱᱚᱰᱮ ᱫᱚᱢᱮ ᱜᱮ ᱠᱟᱨᱮᱱᱴ ᱪᱟᱞᱟᱜ ᱜᱮᱭᱟ᱾ ᱟᱨ ᱢᱤᱢᱤᱫ ᱫᱤᱱ ᱢᱟ ᱥᱮᱛᱟᱜ 7ᱴᱟ 8ᱴᱟ ᱨᱮ ᱪᱟᱞᱟᱜ ᱜᱮᱭᱟ, ᱦᱤᱡᱩᱜ ᱜᱮᱭᱟ 2ᱴᱟ 3ᱴᱟ ᱱᱚᱝᱠᱟ᱾ ᱛᱚ ᱟᱹᱰᱤ ᱠᱚᱥᱴᱚ ᱵᱩᱡᱷᱟᱹᱜ ᱠᱟᱱᱟ᱾ ᱛᱟᱣ ᱱᱮᱛᱟᱨ ᱫᱤᱱ ᱠᱟᱹᱴᱤᱡ ᱫᱟᱜ ᱡᱟᱹᱯᱩᱫ ᱫᱤᱱ ᱥᱮᱴᱮᱨ ᱟᱠᱟᱱᱟ, ᱛᱚ ᱩᱱᱟᱹᱜᱴᱟ ᱞᱚᱞᱚ ᱵᱟᱹᱱᱩᱜᱼᱟ, ᱛᱟᱣ ᱮᱰᱡᱟᱥᱴ ᱜᱟᱱᱚᱜ ᱠᱟᱱᱟ᱾ ᱫᱮᱠᱷᱤ ᱵᱟᱹᱭ ᱵᱟᱹᱭ ᱛᱮ ᱡᱟᱦᱟᱱᱟᱜ ᱢᱤᱫᱴᱟᱝ ᱵᱮᱵᱚᱥᱛᱷᱟ ᱠᱚᱨᱟᱣ ᱦᱩᱭᱩᱜᱼᱟ, ᱵᱟᱠᱷᱟᱱ ᱱᱚᱰᱮ ᱛᱟᱦᱮᱸ ᱞᱮᱠᱷᱟᱱ ᱤᱱᱵᱷᱟᱨᱴᱟᱨ ᱵᱟᱝᱠᱷᱟᱱ ᱮᱥᱤ ᱱᱤᱦᱟᱹᱛᱤ ᱫᱚᱨᱠᱟᱨ ᱜᱮ᱾ ᱛᱚ ᱧᱮᱞ ᱦᱩᱭᱩᱜᱼᱟ ᱵᱟᱹᱭ ᱵᱟᱹᱭ ᱛᱮ ᱚᱱᱟ ᱠᱚ ᱦᱩᱭᱩᱜ ᱠᱟᱱᱟ ᱥᱮ ᱵᱟᱝ᱾ ᱟᱯᱮ ᱥᱟᱞᱟᱜ ᱨᱚᱯᱚᱲ ᱵᱟᱲᱟ ᱠᱟᱛᱮ ᱠᱟᱹᱴᱤᱡ ᱪᱩᱞᱩᱝ ᱢᱟ ᱥᱟᱞᱟᱜ ᱯᱷᱳᱱ ᱛᱮ ᱨᱚᱯᱚᱲ ᱠᱟᱱ ᱛᱟᱦᱮᱱᱤᱧ, ᱛᱟᱨᱯᱚᱨ ᱢᱟ ᱥᱟᱞᱟᱜ ᱯᱷᱳᱱ ᱛᱮ ᱨᱚᱯᱚᱲ ᱵᱟᱲᱟ ᱠᱟᱛᱮ ᱵᱨᱮᱠᱯᱷᱟᱥᱴ ᱠᱤᱧ, ᱵᱨᱮᱰ ᱠᱚ ᱡᱚᱢ ᱠᱮᱜᱼᱤᱧ ᱠᱟᱹᱴᱤᱡ, ᱵᱨᱮᱰ ᱠᱚ ᱚᱢᱞᱮᱴ ᱠᱚ ᱡᱚᱢ ᱵᱟᱲᱟ ᱠᱟᱛᱮ ᱚᱱᱟ ᱴᱟᱭᱤᱢ ᱨᱮ ᱡᱚᱢ ᱯᱚᱨᱮ ᱮᱛᱚ ᱡᱳᱨ ᱢᱟᱱᱮ ᱡᱟᱹᱯᱤᱫ ᱥᱟᱱᱟ ᱠᱤᱫᱤᱧᱟ, ᱯᱩᱨᱟᱹ ᱡᱟᱹᱯᱤᱫ ᱩᱛᱟᱹᱨ ᱞᱤᱧ᱾ ᱛᱟᱨᱯᱚᱨ ᱱᱤᱛᱚᱜ ᱢᱤᱫᱴᱟᱝ ᱯᱟᱨᱥᱮᱞ ᱵᱟᱞᱟ ᱦᱮᱡ ᱞᱮᱱᱟ, ᱛᱚ ᱯᱟᱨᱥᱮᱞ ᱵᱟᱞᱟ ᱦᱮᱡ ᱠᱟᱛᱮ ᱜᱮ ᱡᱚᱠᱷᱚᱱ ᱵᱮᱞ ᱢᱟᱨᱟ ᱠᱮᱫ, ᱛᱚᱠᱷᱚᱱ ᱟᱵᱟᱨ ᱵᱮᱨᱮᱫ ᱟᱠᱟᱱᱟᱹᱧ᱾ ᱟᱨ ᱱᱤᱛᱚᱜ ᱵᱟᱡᱟᱜ ᱠᱟᱱᱟ 11ᱴᱟ, ᱮᱠᱷᱚᱱᱳ ᱯᱚᱨᱡᱚᱱᱛᱚ ᱪᱚᱸᱫᱟ ᱵᱟᱥᱟᱝ ᱠᱚ ᱵᱟᱝ ᱦᱩᱭ ᱠᱟᱱᱟ, ᱪᱚᱸᱫᱟ ᱵᱟᱥᱟᱝ ᱠᱚ ᱠᱚᱨᱟᱣ ᱦᱩᱭᱩᱜ ᱛᱤᱧᱟ ᱱᱟᱦᱟᱜ᱾ ᱟᱨ ᱚᱱᱟ ᱞᱟᱦᱟᱨᱮ ᱵᱷᱟᱵᱤ ᱠᱤ ᱪᱚᱞᱚ, ᱢᱤᱫᱴᱮᱱ ᱡᱟᱦᱟᱸ ᱯᱟᱨᱥᱮᱞ ᱦᱮᱡ ᱠᱟᱱᱟ, ᱱᱚᱣᱟ ᱟᱯᱮ ᱥᱟᱞᱟᱜ ᱥᱮᱭᱟᱨ ᱞᱟᱹᱜᱤᱫ᱾ ᱟᱹᱰᱤ ᱫᱤᱱ ᱠᱷᱚᱱ ᱯᱟᱨᱥᱮᱞ ᱠᱚ ᱵᱟᱝ ᱥᱮᱭᱟᱨ ᱟᱠᱟᱫᱟᱹᱧ, ᱟᱹᱰᱤ ᱫᱤᱱ ᱠᱷᱚᱱ ᱜᱮ ᱪᱮᱫ ᱦᱚᱸ ᱵᱟᱝ ᱚᱨᱰᱟᱨ ᱟᱠᱟᱫᱟᱹᱧ, ᱛᱚ ᱵᱷᱟᱵᱤ ᱠᱤ ᱪᱚᱞᱚ, ᱱᱚᱣᱟ ᱯᱟᱨᱥᱮᱞ ᱦᱮᱡ ᱠᱟᱱᱟ, ᱛᱚ ᱟᱯᱮ ᱥᱟᱢᱟᱝ ᱨᱮᱜᱮ ᱠᱷᱩᱞᱟᱹ ᱞᱟᱹᱜᱤᱫ, ᱤᱧ ᱦᱚᱸ ᱧᱮᱞ ᱞᱟᱹᱜᱤᱫ ᱟᱨ ᱟᱯᱮ ᱦᱚᱸ ᱫᱮᱠᱷᱟ ᱞᱟᱹᱜᱤᱫ᱾ ᱱᱚᱜᱼᱚᱭ ᱯᱟᱨᱯᱮᱞ ᱠᱷᱚᱱ ᱜᱮ ᱚᱨᱰᱟᱨ ᱞᱤᱧ ᱠᱤᱪᱷᱤ ᱢᱮᱠᱟᱯ ᱨᱮᱱᱟᱜ ᱯᱨᱚᱰᱟᱠᱴ᱾ ᱮᱠᱪᱩᱭᱮᱞᱤ ᱱᱤᱭᱟᱹ ᱴᱟᱭᱤᱢ ᱨᱮ ᱢᱟ ᱢᱮᱠᱟᱯ ᱠᱚ ᱡᱟᱹᱥᱛᱤ ᱵᱟᱝ ᱤᱭᱩᱡᱽ ᱮᱫ ᱟᱹᱧ, ᱠᱮᱢᱤᱠᱮᱞ ᱡᱤᱱᱤᱥ ᱤᱭᱩᱡᱽ ᱢᱟᱱᱟ ᱜᱮᱭᱟ, ᱰᱚᱠᱴᱚᱨ ᱢᱟᱱᱟ ᱞᱮᱜᱼᱟ, ᱛᱚ ᱚᱱᱟ ᱠᱷᱟᱹᱛᱤᱨ ᱛᱮ ᱡᱟᱹᱥᱛᱤ ᱢᱟ ᱪᱮᱫ ᱦᱚᱸ ᱵᱟᱝ ᱤᱭᱩᱡᱽ ᱮᱫ ᱟᱹᱧ᱾ ᱢᱮᱱᱠᱷᱟᱱ ᱥᱟᱢᱟᱝ ᱨᱮ ᱠᱤᱪᱷᱤ ᱯᱨᱳᱜᱨᱟᱢ ᱠᱚ ᱢᱮᱱᱟᱜᱼᱟ, ᱚᱱᱟ ᱠᱷᱟᱹᱛᱤᱨ ᱛᱮ ᱠᱟᱹᱴᱤᱡ ᱢᱮᱠᱟᱯ ᱠᱚ ᱫᱚᱨᱠᱟᱨ᱾ ᱟᱨ ᱤᱧᱟᱹᱜ ᱡᱟ ᱢᱟᱨᱮᱱᱟᱜ ᱢᱮᱠᱟᱯ ᱠᱚ ᱛᱟᱦᱮᱸ ᱞᱮᱱᱟ, ᱢᱮᱠᱟᱯ ᱢᱟᱱᱮ ᱪᱮᱫ, ᱚᱱᱟ ᱯᱷᱟᱣᱩᱱᱰᱮᱥᱚᱱ ᱠᱚ ᱡᱟ ᱛᱟᱦᱮᱸ ᱞᱮᱱᱟ, ᱚᱱᱟ ᱠᱚ ᱡᱚᱛᱚ ᱢᱟᱱᱮ ᱮᱠᱥᱯᱟᱭᱨᱤ ᱰᱮᱴ ᱪᱟᱵᱟ ᱟᱠᱟᱱᱟ, ᱢᱟᱱᱮ ᱮᱠᱥᱯᱟᱭᱨᱤ ᱰᱮᱴ ᱯᱟᱨᱚᱢ ᱪᱟᱵᱟ ᱟᱠᱟᱱᱟ, ᱚᱱᱟ ᱠᱷᱟᱹᱛᱤᱨ ᱛᱮ ᱚᱨᱰᱟᱨ ᱞᱤᱧ᱾ ᱚᱨᱰᱟᱨ ᱢᱟ ᱚᱨᱰᱟᱨ ᱞᱤᱧ, ᱠᱷᱟᱹᱞᱤ ᱯᱷᱟᱣᱩᱱᱰᱮᱥᱚᱱ ᱟᱠᱟᱫ ᱛᱷᱩᱭᱟᱹ ᱨᱟᱠᱷᱤ᱾ ᱟᱹᱰᱤ ᱫᱤᱱ ᱨᱮᱜᱮ ᱚᱨᱰᱟᱨ ᱞᱤᱧ᱾ ᱛᱚ ᱫᱮᱠᱷᱟᱭ ᱯᱮ ᱪᱮᱫ ᱪᱮᱫ ᱚᱨᱰᱟᱨ ᱞᱤᱧ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱷᱤᱴᱢᱤ ᱨᱮᱱᱟᱜ, ᱢᱮᱵᱤᱞᱤᱱ ᱯᱷᱤᱴᱢᱤ ᱨᱮᱱᱟᱜ ᱢᱤᱫᱴᱟᱝ ᱯᱷᱟᱣᱩᱱᱰᱮᱥᱚᱱ ᱚᱨᱰᱟᱨ ᱞᱤᱧ᱾ ᱛᱚ ᱢᱟᱲᱟᱝ ᱫᱷᱟᱣ ᱦᱚᱸ ᱢᱤᱫ ᱡᱚᱠᱷᱚᱱ ᱚᱨᱰᱟᱨ ᱞᱤᱧ, ᱠᱟᱞᱟᱨ ᱥᱮᱰ ᱴᱟ ᱴᱷᱤᱠ ᱵᱟᱝ ᱵᱩᱡᱷᱟᱹᱣ ᱧᱟᱢ ᱜᱤᱭᱟᱹᱧ, ᱛᱚ ᱢᱟᱲᱟᱝ ᱫᱷᱟᱣ ᱟᱹᱰᱤ ᱰᱟᱨᱠ ᱥᱮᱰ ᱚᱨᱰᱟᱨ ᱞᱤᱧ᱾ ᱛᱚ ᱵᱟᱝ ᱵᱟᱰᱟᱭ ᱱᱤᱭᱟᱹ ᱵᱟᱨ ᱫᱚ ᱠᱟᱹᱴᱤᱡ ᱦᱟᱞᱠᱟ ᱚᱨᱰᱟᱨ ᱟᱠᱟᱫᱟᱹᱧ, ᱫᱮᱠᱷᱤ ᱤᱧᱟᱹᱜ ᱥᱟᱞᱟᱜ ᱢᱮᱪᱤᱝᱚᱜ ᱠᱟᱱᱟ ᱥᱮ ᱵᱟᱝᱟ᱾ ᱢᱟᱲᱟᱝ ᱫᱷᱟᱣ ᱢᱤᱫᱴᱟᱝ ᱚᱨᱰᱟᱨ ᱞᱤᱧ, ᱚᱱᱟ ᱟᱹᱰᱤ ᱰᱟᱨᱠ ᱛᱟᱦᱮᱸ ᱞᱮᱱᱟ, ᱛᱚ ᱚᱱᱟ ᱫᱚ ᱢᱟ ᱮᱢ ᱟᱠᱟᱫᱤᱧ ᱚᱱᱟ ᱠᱟᱞᱟᱨ ᱴᱟ᱾ ᱱᱤᱭᱟᱹ ᱵᱟᱨ ᱡᱟ ᱵᱩᱡᱷᱟᱹᱜ ᱠᱟᱱᱟ ᱴᱷᱤᱠ ᱜᱮ ᱦᱚᱭᱛᱚ ᱢᱮᱪᱤᱝᱚᱜᱼᱟ ᱱᱟᱦᱟᱜ᱾ ᱛᱚ ᱱᱚᱜᱼᱚᱭ ᱢᱤᱫᱴᱟᱝ ᱯᱷᱤᱴᱢᱤ ᱨᱮᱱᱟᱜ ᱯᱷᱟᱣᱩᱱᱰᱮᱥᱚᱱ ᱦᱟᱛᱟᱣ ᱠᱟᱹᱧ᱾ ᱠᱷᱟᱹᱞᱤ ᱯᱷᱟᱣᱩᱱᱰᱮᱥᱚᱱ ᱦᱟᱛᱟᱣ ᱞᱮᱠᱷᱟᱱ ᱛᱚ ᱵᱟᱝ ᱦᱩᱭᱩᱜᱼᱟ, ᱚᱱᱟ ᱞᱟᱜᱟ ᱞᱟᱹᱜᱤᱫ ᱛᱚ ᱵᱞᱮᱱᱰᱟᱨ ᱦᱚᱸ ᱫᱚᱨᱠᱟᱨ, ᱚᱱᱟ ᱠᱷᱟᱹᱛᱤᱨ ᱛᱮ ᱵᱞᱮᱱᱰᱟᱨ ᱚᱨᱰᱟᱨ ᱠᱟᱹᱧ᱾ ᱮᱠᱪᱩᱭᱮᱞᱤ ᱤᱧᱟᱹᱜ ᱵᱞᱮᱱᱰᱟᱨ ᱛᱟᱦᱮᱸ ᱞᱮᱱᱟ ᱢᱤᱫᱴᱟᱝ, ᱚᱱᱟ ᱫᱚ ᱢᱟᱨᱮ ᱪᱟᱵᱟ ᱞᱮᱱᱟ᱾ ᱦᱮᱸ, ᱠᱤᱪᱷᱩ ᱫᱤᱱ ᱞᱟᱦᱟᱨᱮ ᱧᱟᱛᱤᱧ ᱮᱨᱟᱭ ᱠᱚᱲᱟ ᱜᱤᱫᱽᱨᱟᱹ ᱦᱮᱡ ᱞᱮᱱᱟᱭ, ᱛᱚ ᱩᱱᱤ ᱢᱟ ᱨᱩᱫᱨᱚ ᱧᱮᱞ ᱟᱠᱟᱫᱮᱭᱟ ᱯᱮ ᱦᱩᱰᱤᱧᱤᱡ, ᱛᱚ ᱩᱱᱤ ᱦᱮᱡ ᱠᱟᱛᱮ ᱚᱱᱟ ᱡᱮ ᱵᱞᱮᱱᱰᱟᱨ ᱴᱟ, ᱚᱱᱟᱴᱟ ᱱᱤᱭᱮ ᱛᱮ ᱠᱷᱮᱞᱮᱫ ᱛᱟᱦᱮᱱᱟ᱾ ᱠᱷᱮᱞ ᱠᱷᱮᱞ ᱛᱮ ᱚᱱᱟ ᱪᱟᱯᱟᱫ ᱜᱤᱰᱤ ᱠᱷᱟᱱ, ᱚᱱᱟᱛᱮ ᱱᱟᱣᱟᱱᱟᱜ ᱟᱨ ᱢᱤᱫᱴᱟᱝ ᱚᱨᱰᱟᱨ ᱟᱠᱟᱫᱟᱹᱧ᱾ ᱱᱤᱭᱟᱹ ᱵᱟᱨ ᱱᱚᱣᱟ ᱫᱚ NY ᱵᱮ ᱨᱮᱱᱟᱜ ᱚᱨᱰᱟᱨ ᱟᱠᱟᱫᱟᱹᱧ, ᱧᱮᱞ ᱫᱟᱲᱮᱭᱟᱜ ᱠᱟᱱᱟ ᱯᱮ᱾ ᱱᱚᱣᱟ ᱧᱮᱞ ᱦᱩᱭᱩᱜᱼᱟ ᱛᱤᱱᱟᱹᱜ ᱥᱚᱯᱷᱴ ᱛᱟᱦᱮᱱ ᱠᱟᱱᱟ, ᱛᱤᱱᱟᱹᱜ ᱴᱟ ᱠᱟᱹᱢᱤ ᱦᱩᱭᱩᱜ ᱠᱟᱱᱟ, ᱧᱮᱞ ᱦᱩᱭᱩᱜᱼᱟ ᱱᱚᱣᱟ᱾ ᱛᱚ ᱱᱚᱜᱼᱚᱭ ᱱᱚᱣᱟ ᱢᱤᱫᱴᱟᱝ ᱚᱨᱰᱟᱨ ᱞᱤᱧ᱾ ᱟᱨ ᱪᱮᱫ ᱚᱨᱰᱟᱨ ᱟᱠᱟᱫᱟᱹᱧ? ᱟᱨ ᱢᱤᱫᱴᱟᱝ ᱠᱟᱡᱚᱞ ᱚᱨᱰᱟᱨ ᱟᱠᱟᱫᱟᱹᱧ, ᱱᱚᱣᱟ ᱦᱚᱸ NY Bae ᱨᱮᱱᱟᱜ ᱜᱮ᱾ ᱟᱨ ᱢᱤᱫᱴᱟᱝ ᱦᱚᱸ NY Bae ᱨᱮᱱᱟᱜ ᱟᱭᱞᱟᱭᱱᱟᱨ ᱚᱨᱰᱟᱨ ᱟᱠᱟᱫᱟᱹᱧ, ᱱᱚᱣᱟ ᱦᱚᱸ᱾ ᱢᱟᱲᱟᱝ ᱠᱷᱚᱱ ᱚᱠᱟ ᱠᱚ ᱟᱭᱞᱟᱭᱱᱟᱨ ᱛᱟᱦᱮᱸ ᱞᱮᱱᱟ, ᱚᱱᱟ ᱠᱚ ᱠᱟᱹᱴᱤᱡ ᱨᱚᱦᱚᱲ ᱪᱟᱵᱟ ᱟᱠᱟᱱᱟ, ᱚᱱᱟ ᱠᱷᱟᱹᱛᱤᱨ ᱛᱮ ᱱᱤᱭᱟᱹ ᱵᱟᱨ ᱵᱷᱟᱵᱤ ᱠᱤᱧ ᱢᱤᱫᱴᱟᱝ ᱟᱭᱞᱟᱭᱱᱟᱨ ᱚᱨᱰᱟᱨ ᱠᱟᱜ ᱞᱮᱜᱤᱧ᱾ ᱛᱚ ᱱᱚᱜᱼᱚᱭ ᱢᱤᱫᱴᱟᱝ ᱟᱭᱞᱟᱭᱱᱟᱨ ᱚᱨᱰᱟᱨ ᱟᱠᱟᱫᱟᱹᱧ, ᱫᱮᱠᱷᱤ ᱱᱚᱣᱟᱴᱟᱜ ᱴᱷᱤᱠ ᱴᱷᱟᱠ ᱯᱚᱡᱤᱥᱚᱱ ᱨᱮ ᱢᱮᱱᱟᱜᱼᱟ ᱥᱮ ᱨᱚᱦᱚᱲ ᱪᱟᱵᱟ ᱟᱠᱟᱱᱟ᱾ ᱵᱟᱝ, ᱴᱷᱤᱠ ᱴᱷᱟᱠ ᱜᱮᱭᱟ᱾ ᱟᱨ ᱦᱩᱭᱩᱜ ᱠᱟᱱᱟ ᱱᱚᱜᱼᱚᱭ ᱞᱟᱥᱴ ᱱᱚᱣᱟ ᱢᱤᱫᱴᱟᱝ ᱜᱮ ᱯᱨᱚᱰᱟᱠᱴ ᱪᱮᱫ ᱢᱮᱱᱟᱜᱼᱟ ᱫᱮᱠᱷᱤ᱾ ᱟᱞᱚ ᱨᱮ ᱵᱟᱝ ᱧᱮᱞᱚᱜ ᱠᱟᱱᱟ᱾ ᱱᱚᱣᱟ ᱵᱷᱤᱛᱨᱤ ᱨᱮ ᱱᱮᱞ ᱯᱚᱞᱤᱥ ᱢᱮᱱᱟᱜᱼᱟ, 1, 2, 3, 4, 5, ᱢᱚᱬᱮ ᱜᱚᱴᱟᱝ ᱥᱮᱴ ᱨᱮᱱᱟᱜ ᱱᱮᱞ ᱯᱚᱞᱤᱥ ᱢᱮᱱᱟᱜᱼᱟ᱾ ᱛᱚ ᱢᱤᱫ ᱡᱟᱭᱜᱟ ᱨᱮ ᱚᱨᱰᱟᱨ ᱞᱤᱧ᱾ ᱱᱮᱛᱟᱨ ᱫᱤᱱ ᱟᱨ ᱢᱟᱨᱠᱮᱴ ᱪᱟᱞᱟᱣ ᱠᱟᱛᱮ, ᱛᱤᱸᱜᱩ ᱠᱟᱛᱮ, ᱵᱟᱪᱷᱟ ᱠᱟᱛᱮ ᱟᱹᱜᱩ ᱨᱮᱱᱟᱜ ᱯᱮᱥᱮᱱᱥ ᱦᱚᱸ ᱵᱟᱹᱱᱩᱜ ᱛᱤᱧᱟ, ᱚᱱᱟ ᱠᱷᱟᱹᱛᱤᱨ ᱛᱮ ᱚᱱᱞᱟᱭᱤᱱ ᱨᱮ ᱧᱟᱢ ᱠᱮᱜᱼᱤᱧ, ᱛᱚ ᱚᱱᱞᱟᱭᱤᱱ ᱨᱮ ᱚᱨᱰᱟᱨ ᱠᱮᱜᱼᱤᱧ᱾ ᱟᱨ ᱱᱚᱣᱟ ᱦᱚᱸ NY Bae ᱨᱮᱱᱟᱜ ᱜᱮ ᱚᱨᱰᱟᱨ ᱟᱠᱟᱫᱟᱹᱧ ᱡᱷᱚᱛᱚ ᱜᱮ, ᱠᱷᱟᱹᱞᱤ ᱚᱱᱟ ᱯᱷᱟᱣᱩᱱᱰᱮᱥᱚᱱ ᱛᱮᱫ ᱜᱮ ᱢᱮᱵᱤᱞᱤᱱ ᱨᱮᱱᱟᱜ ᱚᱨᱰᱟᱨ ᱠᱮᱜᱼᱤᱧ᱾ ᱛᱚ ᱱᱚᱜᱼᱚᱭ ᱟᱞᱚ ᱨᱮ ᱴᱷᱤᱠ ᱵᱟᱝ ᱯᱷᱩᱴᱟᱹᱜ ᱠᱟᱱᱟ, ᱧᱮᱞᱚᱜ ᱠᱟᱱᱟ ᱡᱷᱚᱛᱚ ᱜᱮ ᱥᱮᱢ ᱧᱮᱞᱚᱜ ᱠᱟᱱᱟ ᱟᱞᱚ ᱨᱮ᱾ ᱦᱟᱯᱮ ᱫᱮᱠᱷᱟᱭ ᱯᱮ, ᱵᱮᱠ ᱠᱮᱢᱮᱨᱟ ᱛᱮ ᱫᱮᱠᱷᱟᱭ ᱯᱮ᱾ ᱛᱚ ᱱᱚᱜᱼᱚᱭ ᱵᱮᱠ ᱠᱮᱢᱮᱨᱟ ᱫᱮᱠᱷᱟᱭ ᱯᱮ, ᱧᱮᱞ ᱯᱮ, ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱢᱚᱬᱮ ᱜᱚᱴᱟᱝ ᱱᱚᱣᱟ ᱨᱮᱱᱟᱜ ᱚᱨᱰᱟᱨ ᱟᱠᱟᱫᱟᱹᱧ᱾ ᱛᱚ ᱱᱚᱣᱟ ᱜᱮ ᱛᱟᱦᱮᱸ ᱞᱮᱱᱟ ᱛᱮᱦᱮᱧᱟᱜ ᱚᱨᱰᱟᱨ᱾ ᱱᱚᱜᱼᱚᱭ ᱱᱤᱱᱟᱹᱜ ᱜᱮ, ᱡᱟᱹᱥᱛᱤ ᱵᱟᱝᱟ᱾ ᱱᱤᱱᱟᱹᱜ ᱥᱟᱢᱟᱱ ᱨᱮᱜᱮ ᱤᱧᱟᱹᱜ ᱵᱤᱞ ᱦᱩᱭ ᱠᱟᱱᱟ 786᱾ ᱱᱚᱣᱟ ᱠᱚᱜᱮ ᱛᱟᱦᱮᱸ ᱞᱮᱱᱟ ᱚᱨᱰᱟᱨ᱾ ᱫᱮᱠᱷᱟ ᱠᱮᱫ ᱯᱮᱭᱟᱹᱧ᱾ ᱱᱤᱛᱚᱜ ᱤᱧ ᱠᱟᱹᱴᱤᱡ ᱪᱩᱞᱩᱝ ᱪᱚᱸᱫᱟ ᱵᱟᱥᱟᱝ ᱠᱚᱨᱟᱭᱤᱧ ᱦᱟᱸᱜ᱾ ᱥᱳᱱᱟ ᱦᱤᱡᱩᱜ ᱟᱭ ᱱᱟᱦᱟᱜ ᱡᱚᱢ ᱞᱟᱹᱜᱤᱫ ᱠᱟᱹᱢᱤ ᱠᱷᱚᱱ᱾ ᱟᱨ ᱛᱮᱦᱮᱧ ᱡᱟᱹᱥᱛᱤ ᱵᱟᱝ ᱪᱚᱸᱫᱟᱭᱤᱧ, ᱠᱟᱹᱴᱤᱡ ᱪᱩᱞᱩᱝ ᱰᱟᱞᱢᱟ ᱫᱟᱠᱟ ᱜᱮ ᱵᱮᱱᱟᱭᱤᱧ ᱦᱟᱸᱜ, ᱥᱤᱢᱯᱚᱞ ᱥᱟ᱾ ᱛᱚ ᱪᱚᱞᱚ ᱪᱚᱸᱫᱟ ᱵᱟᱥᱟᱝ ᱠᱚᱨᱟᱣ ᱞᱟᱹᱜᱤᱫ, ᱛᱟᱨᱯᱚᱨᱮ ᱥᱳᱱᱟ ᱦᱮᱡ ᱞᱮᱠᱷᱟᱱ ᱛᱟᱨᱯᱚᱨ ᱫᱮᱠᱷᱟᱭ ᱯᱮ᱾ ᱛᱮᱦᱮᱧ ᱮᱛᱚ ᱵᱮᱥᱛᱚ ᱛᱟᱦᱮᱸ ᱞᱮᱱᱟᱭ, ᱛᱤᱠᱤᱱ ᱠᱷᱚᱱ ᱮᱠᱫᱚᱢ ᱜᱮ ᱥᱚᱢᱚᱭ ᱜᱮ ᱵᱟᱭ ᱧᱟᱢ ᱟᱠᱟᱫᱟᱭ ᱠᱮᱢᱮᱨᱟ ᱥᱟᱢᱟᱝ ᱨᱮ ᱦᱤᱡᱩᱜ ᱞᱟᱹᱜᱤᱫ᱾ ᱟᱨ ᱱᱤᱛᱚᱜ ᱰᱤᱱᱟᱨ ᱴᱟᱭᱤᱢ ᱨᱮ ᱡᱚᱢ ᱫᱩᱲᱩᱵ ᱟᱠᱟᱱᱟᱭ᱾ ᱛᱚ ᱵᱷᱟᱵᱤ ᱠᱤᱧ ᱪᱚᱞᱚ ᱞᱟᱥᱴ ᱜᱩᱰ ᱱᱟᱭᱤᱴ ᱢᱮᱥᱮᱡᱽ ᱴᱟ ᱥᱳᱱᱟ ᱛᱚᱨᱚᱯ ᱠᱷᱚᱱ ᱦᱤᱡᱩᱜᱼᱟ᱾ ᱩᱛᱩ ᱦᱚᱸ ᱞᱟᱦᱟ ᱵᱷᱤᱰᱤᱭᱳ ᱨᱮ ᱧᱮᱞ ᱟᱠᱟᱫ ᱯᱮ, ᱡᱤᱞ ᱥᱚᱲᱟ ᱵᱮᱱᱟᱣ ᱞᱮᱜᱼᱟᱭ᱾ ᱛᱮᱦᱮᱧ ᱫᱚ ᱟᱨ ᱢᱤᱫᱴᱤᱡ ᱩᱱᱤ ᱮᱠᱥᱯᱮᱨᱤᱢᱮᱱᱴ ᱟᱠᱟᱫ᱾ ᱦᱳᱭ᱾ ᱦᱩᱭ ᱠᱟᱱᱟ ᱛᱚ ᱤᱧᱟᱹᱜ? ᱮᱠᱫᱚᱢ᱾ ᱦᱮᱸ᱾ ᱢᱟᱲᱟᱝ ᱫᱷᱟᱣ ᱢᱤᱫ ᱡᱟᱭᱜᱟ ᱵᱮᱱᱟᱣ ᱞᱮᱜᱼᱟ, ᱠᱤᱱᱛᱩ ᱠᱟᱹᱴᱤᱡ ᱪᱩᱞᱩᱝ ᱥᱚᱠᱛᱚ ᱞᱮᱱᱟ᱾ ᱛᱮᱦᱮᱧ ᱫᱚ ᱯᱩᱨᱟᱹ ᱥᱚᱯᱷᱴ ᱜᱮᱭᱟ, ᱯᱩᱨᱟᱹ ᱢᱟᱱᱮ ᱨᱟᱣᱟᱞ ᱜᱮᱭᱟ᱾ ᱳᱦᱳ᱾ ᱱᱚᱣᱟ ᱫᱚ, ᱦᱳᱭ, ᱧᱩᱛᱩᱢ ᱞᱟᱹᱭ ᱢᱮ᱾ ᱵᱟᱲᱟᱭ ᱜᱮᱭᱟ ᱯᱮ ᱥᱮ ᱵᱟᱝᱟ, ᱫᱚᱦᱤ ᱠᱚᱲᱤ? ᱫᱚᱦᱤ ᱠᱚᱲᱤ ᱫᱚ ᱵᱟᱝᱟ, ᱠᱟᱹᱲᱤ ᱜᱮ ᱞᱟᱹᱭ ᱜᱮᱭᱟ ᱠᱚ ᱦᱤᱱᱫᱤ ᱛᱮᱫᱚ, ᱩᱲᱤᱭᱟ ᱛᱮᱫᱚ ᱵᱟᱝ ᱵᱟᱲᱟᱭ᱾ ᱠᱟᱹᱲᱤ, ᱠᱟᱹᱲᱤ ᱪᱟᱣᱟᱞ᱾ ᱦᱮᱸ, ᱵᱮᱥᱚᱱ ᱨᱮᱱᱟᱜ ᱯᱚᱠᱚᱲᱟ ᱠᱟᱱᱟ᱾ ᱦᱚᱸ᱾ ᱤᱧ ᱢᱟ 9 ᱠᱞᱟᱥ ᱨᱮ ᱤᱭᱩᱯᱤ ᱨᱮ ᱡᱚᱢ ᱞᱤᱧ᱾ ᱦᱳᱭ, ᱩᱱᱤ ᱟᱹᱰᱤ ᱡᱳᱨ ᱠᱩᱥᱤᱜ ᱜᱮᱭᱟ, ᱛᱚ ᱢᱮᱛᱟ ᱠᱟᱫᱤᱧᱟᱭ ᱵᱮᱱᱟᱣ᱾ ᱟᱹᱰᱤ ᱡᱟᱭᱜᱟ ᱴᱨᱟᱭ ᱠᱟᱹᱧ, ᱠᱤᱱᱛᱩ ᱛᱤᱥ ᱦᱚᱸ ᱥᱚᱯᱷᱴ ᱵᱟᱝ ᱦᱩᱭ ᱜᱮᱭᱟ᱾ ᱛᱮᱦᱮᱧ ᱞᱟᱹᱭ ᱠᱮᱫ ᱥᱚᱯᱷᱴ ᱦᱩᱭ ᱠᱟᱱᱟ᱾ ᱤᱭᱩᱴᱩᱵ ᱠᱚ ᱧᱮᱞ ᱠᱟᱛᱮ, ᱮᱠᱥᱯᱮᱨᱤᱢᱮᱱᱴ ᱠᱟᱛᱮ ᱠᱚᱨᱟᱣ ᱠᱟᱹᱧ ᱛᱮᱦᱮᱧ᱾ ᱦᱳᱭ᱾ ᱢᱟ ᱛᱚᱵᱮ, ᱤᱧ ᱫᱚ ᱥᱚᱠᱛᱚ ᱜᱮ ᱡᱚᱢ ᱡᱚᱝᱟᱜ ᱠᱟᱹᱱᱟᱹᱧ᱾ ᱤᱧ ᱦᱚᱸ ᱱᱩᱭ ᱞᱮᱠᱟ ᱞᱟᱡ ᱵᱟᱲᱦᱟᱣ ᱠᱟᱱ ᱛᱤᱧᱟ᱾ ᱡᱚᱢ ᱦᱚᱪᱚᱧ ᱠᱟᱱᱟᱭ᱾ ᱦᱳᱭ᱾ ᱛᱚ ᱱᱤᱛᱚᱜ ᱡᱚᱢ ᱵᱟᱲᱟ ᱠᱟᱛᱮ ᱡᱟᱹᱯᱤᱫᱟᱭ ᱱᱟᱦᱟᱜ᱾ ᱟᱹᱰᱤ ᱵᱮᱥᱛᱚ ᱛᱟᱦᱮᱱ ᱠᱟᱱᱟ ᱱᱮᱛᱟᱨ ᱫᱤᱱ ᱱᱟ᱾ ᱛᱮᱦᱮᱧ ᱫᱚ ᱠᱟᱹᱴᱤᱡ ᱡᱟᱹᱥᱛᱤ ᱜᱮ ᱵᱮᱥᱛᱚ ᱛᱟᱦᱮᱸ ᱞᱮᱱᱟ᱾ ᱪᱚᱞᱚ, ᱴᱟᱴᱟ᱾ ᱛᱚ ᱫᱮᱠᱷᱟᱣ ᱵᱚᱱ ᱱᱟ ᱱᱮᱠᱥᱴ ᱵᱷᱤᱰᱤᱭᱳ ᱨᱮ᱾ ᱟᱨ ᱨᱮᱜᱩᱞᱟᱨᱞᱤ ᱵᱷᱤᱰᱤᱭᱳ ᱵᱟᱝ ᱦᱤᱡᱩᱜ ᱠᱟᱱᱟ, ᱟᱞᱚᱯᱮ ᱟᱹᱲᱤᱥᱚᱜᱼᱟ᱾ ᱛᱟᱞᱟ ᱛᱟᱞᱟ ᱨᱮ ᱟᱯᱮ ᱠᱚ ᱠᱚᱢᱮᱱᱴ ᱮᱫᱟ ᱯᱮ ᱡᱮ ᱱᱚᱝᱠᱟ ᱫᱚ ᱪᱮᱫᱠᱟ ᱦᱩᱭᱩᱜ ᱠᱟᱱᱟ, ᱢᱤᱫ ᱪᱟᱸᱫᱚ ᱠᱷᱚᱱ ᱥᱤᱫᱷᱟ 5 ᱪᱟᱸᱫᱚ, 5 ᱪᱟᱸᱫᱚ ᱠᱷᱚᱱ ᱪᱮᱫᱠᱟᱛᱮ 6 ᱪᱟᱸᱫᱚ? ᱮᱠᱪᱩᱭᱮᱞᱤ ᱞᱟᱦᱟ ᱨᱮᱦᱚᱸ ᱞᱟᱹᱭ ᱞᱮᱜᱼᱟ ᱞᱤᱧ ᱟᱨ ᱛᱟᱞᱟ ᱨᱮᱦᱚᱸ ᱞᱟᱹᱭ ᱞᱮᱜᱼᱟ ᱞᱤᱧ, ᱞᱟᱦᱟ ᱠᱷᱚᱱ ᱦᱚᱸ ᱡᱮ ᱠᱟᱹᱴᱤᱡ ᱪᱩᱞᱩᱝ ᱱᱤᱛᱚᱜ ᱫᱚ ᱱᱟᱜ ᱦᱚᱲᱢᱚ ᱠᱚ ᱠᱷᱟᱨᱟᱯ ᱜᱮᱭᱟ, ᱛᱚ ᱱᱟᱜ ᱵᱷᱤᱰᱤᱭᱳ ᱵᱟᱝ ᱦᱤᱡᱩᱜ ᱛᱟᱹᱞᱤᱧᱟ᱾ ᱛᱚ ᱟᱞᱚᱯᱮ ᱠᱟᱹᱴᱤᱡ ᱪᱩᱞᱩᱝ ᱵᱮᱥᱛᱚ ᱦᱟᱛᱟᱲᱚᱜᱼᱟ, ᱨᱮᱜᱩᱞᱟᱨ ᱱᱟᱜ ᱦᱤᱡᱩᱜᱼᱟ᱾ ᱪᱮᱥᱴᱟ ᱢᱟ ᱩᱱᱤ ᱠᱚᱨᱟᱣ ᱟᱠᱟᱫ ᱜᱮᱭᱟ ᱟᱨ ᱤᱧ ᱢᱟ ᱵᱮᱥᱛᱚ ᱛᱟᱦᱮᱱ ᱠᱟᱹᱱᱟᱹᱧ, ᱛᱚ ᱵᱟᱝ ᱠᱚᱨᱟᱣ ᱫᱟᱲᱮᱭᱟᱜ ᱠᱟᱹᱱᱟᱹᱧ᱾ ᱛᱚ ᱫᱮᱠᱷᱟᱣ ᱵᱚᱱ ᱱᱟᱜ ᱱᱮᱠᱥᱴ ᱵᱷᱤᱰᱤᱭᱳ ᱨᱮ᱾ ᱛᱤᱥ ᱫᱮᱠᱷᱟᱜ ᱟᱵᱚᱱ ᱚᱱᱟ ᱫᱚ ᱱᱟᱜ ᱵᱟᱝ ᱵᱟᱰᱟᱭ᱾ ᱵᱟᱝᱟ, ᱱᱤᱛᱚᱜ ᱠᱟᱹᱴᱤᱡ ᱪᱮᱥᱴᱟᱭ ᱠᱟᱱᱟ ᱨᱮᱜᱩᱞᱟᱨ᱾ ᱥᱟᱹᱜᱩᱱ ᱧᱤᱫᱟᱹ, ᱵᱮᱥ ᱨᱮ ᱛᱟᱦᱮᱱ ᱯᱮ ᱟᱨ ᱟᱹᱞᱤᱧ ᱦᱚᱸ ᱵᱮᱥ ᱨᱮᱜᱮ ᱢᱮᱱᱟᱜ ᱞᱤᱧᱟ᱾ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱟᱹᱧ ᱛᱟᱵᱚᱱ ᱯᱮ᱾ ᱫᱮᱠᱷᱟᱣ ᱵᱚᱱ, ᱵᱟᱭ ᱵᱟᱭ, ᱴᱟᱴᱟ᱾